ᱯᱩᱨᱟᱹᱭ ᱟᱲᱟᱜ ᱯᱤᱴᱷᱟᱹ ᱵᱮᱱᱟᱣ ᱵᱟᱠᱷᱨᱟ ᱱᱚᱛᱮ ᱯᱩᱨᱟᱹᱭ ᱟᱲᱟᱜ ᱤᱧ ᱤᱫᱤ ᱟᱠᱟᱫᱼᱟ᱾ ᱱᱚᱣᱟ ᱯᱩᱨᱟᱹ ᱦᱩᱰᱩᱲᱤ ᱱᱚᱝᱠᱟ ᱟᱹᱨᱩᱵ ᱥᱟᱯᱷᱟ ᱠᱟᱛᱮᱧ ᱜᱮᱫ ᱟᱠᱟᱫᱼᱟ᱾ ᱱᱤᱛᱚᱜ ᱚᱱᱟ ᱥᱟᱞᱟᱜ ᱱᱚᱣᱟ ᱵᱮᱨᱮᱞ ᱢᱟᱹᱨᱤᱪ ᱯᱩᱨᱟᱹ ᱦᱩᱰᱩᱲᱤᱧ ᱜᱮᱫ ᱟᱠᱟᱫᱼᱟ ᱯᱮᱭᱟ ᱜᱟᱱ᱾ ᱟᱨ ᱱᱚᱣᱟ ᱫᱚ ᱛᱤᱠᱤ ᱟᱹᱲᱩ ᱠᱟᱱᱟ, ᱯᱮᱭᱟᱧ ᱤᱫᱤ ᱟᱠᱟᱫᱼᱟ᱾ ᱱᱚᱝᱠᱟ ᱮᱢ ᱮ ᱱᱤᱛᱚᱜ ᱫᱚ ᱟᱹᱲᱩ ᱮᱢ ᱞᱮᱠᱷᱟᱱ ᱟᱹᱰᱤ ᱵᱮᱥ ᱴᱮᱥᱴ ᱦᱤᱡᱩᱜ ᱵᱮᱱᱟᱜᱼᱟ᱾ ᱱᱤᱛᱚᱜ ᱤᱧ ᱮᱢᱟ ᱵᱩᱞᱩᱝ ᱥᱤᱵᱤᱞ ᱦᱤᱥᱟᱹᱵ ᱛᱮ, ᱟᱨ ᱠᱚᱢ ᱫᱷᱟᱨᱟ ᱥᱟᱥᱟᱝ ᱟᱨ ᱠᱟᱥᱢᱤᱨ ᱞᱟᱞ ᱢᱤᱨᱪ ᱯᱟᱣᱰᱟᱨ ᱤᱧ ᱮᱢᱮᱜᱼᱟ᱾ ᱚᱱᱟ ᱥᱚᱦᱤᱛᱚ ᱦᱟᱯ ᱪᱟᱢᱚᱪ ᱜᱟᱱ ᱟᱫᱟ ᱨᱚᱥᱩᱱ ᱯᱮᱥᱴ ᱤᱧ ᱮᱢᱮᱜᱼᱟ᱾ ᱚᱱᱟ ᱥᱚᱦᱤᱛᱚ ᱯᱮᱸᱭᱟᱡᱽ ᱯᱮᱥᱴ 1 ᱪᱟᱢᱚᱪ, ᱟᱨ ᱱᱚᱣᱟ ᱫᱚ ᱡᱤᱨᱟ ᱟᱨ ᱨᱚᱦᱚᱲ ᱢᱟᱹᱨᱤᱪ ᱯᱮᱥᱴ ᱤᱧ ᱮᱢᱮᱜᱼᱟ᱾ ᱱᱤᱛᱚᱜ 3 ᱪᱟᱢᱚᱪ ᱦᱚᱞᱚᱝ ᱤᱧ ᱮᱢᱮᱜᱼᱟ᱾ ᱚᱱᱟ ᱥᱚᱦᱤᱛᱚ 3 ᱪᱟᱢᱚᱪ ᱜᱟᱱ ᱠᱚᱨᱱᱯᱷᱞᱳᱨ ᱯᱟᱣᱰᱟᱨ ᱤᱧ ᱮᱢᱮᱜᱼᱟ᱾ ᱱᱚᱰᱮ ᱠᱚᱨᱱᱯᱷᱞᱳᱨ ᱯᱟᱣᱰᱟᱨ ᱮᱢ ᱞᱮᱠᱷᱟᱱ ᱟᱹᱰᱤ ᱵᱮᱥ ᱴᱮᱥᱴ ᱦᱤᱡᱩᱜᱼᱟ, ᱢᱟᱱᱮ ᱠᱨᱤᱥᱯᱤ ᱵᱩᱡᱷᱟᱹᱜᱼᱟ᱾ ᱱᱤᱛᱚᱜ ᱫᱚ ᱱᱚᱣᱟ ᱛᱤ ᱛᱮ ᱵᱮᱥ ᱴᱷᱤᱠ ᱤᱧ ᱥᱤᱯᱤᱭᱮᱜᱼᱟ᱾ ᱟᱨ ᱥᱤᱯᱤ ᱵᱟᱠᱷᱨᱟ ᱫᱚ ᱱᱚᱣᱟ ᱫᱟᱜ ᱫᱚ ᱵᱟᱹᱧ ᱮᱢᱮᱜᱼᱟ, ᱪᱮᱫ ᱠᱷᱟᱹᱛᱤᱨ ᱠᱤ ᱛᱤᱠᱤ ᱟᱹᱲᱩ ᱨᱮ ᱯᱞᱟᱥ ᱱᱚᱣᱟ ᱟᱲᱟᱜ ᱨᱮᱦᱚᱸ ᱫᱟᱜ ᱛᱟᱦᱮᱱᱟ, ᱚᱱᱟ ᱠᱷᱟᱹᱛᱤᱨ ᱫᱟᱜ ᱫᱚ ᱵᱟᱹᱧ ᱮᱢᱮᱜᱼᱟ᱾ ᱡᱩᱫᱤ ᱟᱯᱮ ᱥᱤᱯᱤ ᱡᱚᱠᱷᱚᱱ ᱠᱟᱹᱴᱤᱡ ᱫᱟᱜ ᱫᱚᱨᱠᱟᱨᱟ, ᱛᱚ 1-2 ᱪᱟᱢᱚᱪ ᱫᱟᱜ ᱮᱢ ᱯᱮ᱾ ᱟᱨ ᱡᱩᱫᱤ ᱵᱤᱥᱛᱤ ᱫᱟᱜᱚᱜ ᱠᱟᱱᱟ ᱥᱤᱯᱤ ᱡᱚᱠᱷᱚᱱ, ᱛᱚᱵᱮ 1 ᱪᱟᱢᱚᱪ ᱜᱟᱱ ᱦᱚᱞᱚᱝ ᱮᱢ ᱯᱮ, ᱠᱤᱢᱵᱟ 1 ᱪᱟᱢᱚᱪ ᱜᱟᱱ ᱵᱮᱥᱚᱱ ᱦᱚᱸᱯᱮ ᱮᱢ ᱫᱟᱲᱮᱭᱟᱜᱼᱟ ᱯᱮ᱾ ᱱᱚᱛᱮ ᱨᱮ ᱧᱮᱞ ᱯᱮ, ᱱᱚᱣᱟ ᱢᱟ ᱦᱩᱭᱱᱟ᱾ ᱱᱤᱛᱚᱜ ᱫᱮᱞᱟ ᱛᱚᱵᱮ ᱯᱤᱴᱷᱟᱹ ᱵᱚᱱ ᱵᱮᱱᱟᱣ ᱟᱵᱚᱱ᱾ ᱚᱱᱟ ᱵᱟᱠᱷᱨᱟ ᱱᱚᱛᱮ ᱛᱟᱣᱟᱧ ᱪᱚᱸᱫᱟ ᱟᱠᱟᱫ ᱜᱮᱥ ᱨᱮ᱾ ᱛᱟᱣᱟ ᱢᱟ ᱞᱚᱞᱚᱭᱮᱱᱟ᱾ ᱱᱤᱛᱚᱜ ᱫᱚ ᱠᱚᱢ ᱫᱷᱟᱨᱟ ᱛᱩᱲᱤ ᱥᱩᱱᱩᱢ ᱤᱧ ᱮᱢᱮᱜᱼᱟ᱾ ᱱᱚᱣᱟ ᱛᱩᱲᱤ ᱥᱩᱱᱩᱢ ᱱᱚᱰᱮᱧ ᱮᱢᱮᱜᱼᱟ, ᱮᱱᱠᱷᱟᱱ ᱫᱚ ᱵᱮᱥ ᱫᱷᱟᱨᱟ ᱴᱮᱥᱴ ᱦᱤᱡᱩᱜᱼᱟ᱾ ᱱᱤᱛᱚᱜ ᱜᱚᱴᱟ ᱯᱟᱹᱲᱤᱧ ᱥᱯᱨᱮᱰᱮᱜᱼᱟ᱾ ᱱᱤᱛᱚᱜ ᱫᱚ ᱱᱚᱝᱠᱟ ᱪᱟᱯᱲᱟ ᱠᱟᱛᱮᱫ ᱱᱚᱣᱟᱧ ᱮᱢᱮᱜᱼᱟ᱾ ᱟᱨ ᱱᱚᱰᱮ ᱜᱮᱥ ᱫᱚ ᱱᱚᱰᱮ ᱞᱳ ᱨᱤᱧ ᱫᱚᱦᱚ ᱟᱠᱟᱫᱼᱟ᱾ ᱱᱤᱛᱚᱜ ᱡᱟᱦᱟᱸ ᱛᱤᱱᱟᱹᱜ ᱛᱟᱣᱟ ᱨᱮ ᱥᱟᱦᱚᱵᱼᱟ, ᱤᱱᱟᱹᱜ ᱜᱤᱧ ᱮᱢᱟ, ᱵᱮᱥᱤ ᱫᱚ ᱳᱵᱷᱟᱨᱞᱳᱰ ᱫᱚ ᱵᱟᱵᱚᱱ ᱳᱵᱷᱟᱨᱞᱳᱰᱟ᱾ ᱤᱧ ᱱᱤᱱᱟᱹᱜ ᱥᱟᱭᱤᱡᱽ ᱤᱧ ᱵᱮᱱᱟᱣᱮᱜᱼᱟ, ᱟᱯᱮ ᱪᱟᱦᱚ ᱠᱷᱟᱱ ᱱᱚᱝᱠᱟ ᱦᱩᱰᱤᱧ ᱠᱤᱝᱵᱟ ᱢᱟᱨᱟᱝ ᱦᱚᱸᱯᱮ ᱵᱮᱱᱟᱣ ᱫᱟᱲᱮᱭᱟᱜᱼᱟ ᱯᱮ᱾ ᱟᱨ ᱪᱟᱯᱲᱟ ᱜᱤᱧ ᱵᱮᱱᱟᱣ ᱟᱠᱟᱫᱼᱟ, ᱮᱱᱠᱷᱟᱱ ᱫᱚ ᱵᱮᱥ ᱟᱹᱰᱤ ᱞᱚᱜᱚᱱ ᱤᱥᱤᱱ ᱜᱚᱫᱚᱜᱼᱟ, ᱚᱱᱟ ᱠᱷᱟᱹᱛᱤᱨ᱾ ᱱᱚᱣᱟ ᱫᱚ ᱤᱧ ᱢᱤᱫ ᱫᱷᱟᱣ ᱛᱮ ᱯᱟᱸᱪᱴᱤᱧ ᱠᱚᱨᱟᱣᱮᱜᱼᱟ, ᱟᱨ ᱵᱮᱥᱤ ᱫᱚ ᱵᱟᱹᱧ ᱠᱚᱨᱟᱣᱟ, ᱵᱟᱝᱠᱷᱟᱱ ᱫᱚ ᱞᱟᱴᱠᱟᱜᱼᱟ᱾ ᱱᱚᱣᱟ ᱱᱤᱛᱚᱜ ᱫᱚ ᱯᱩᱨᱟᱹ ᱥᱞᱳ ᱠᱟᱛᱮᱫ ᱜᱮᱥ ᱨᱮᱱᱟᱜ ᱯᱷᱞᱮᱢ, ᱱᱚᱣᱟ ᱞᱟᱜᱽ ᱵᱷᱟᱜᱽ 5 ᱢᱤᱱᱤᱴ ᱵᱟᱠᱷᱨᱟ ᱢᱤᱫ ᱯᱟᱥᱴᱟ ᱵᱚᱱ ᱤᱥᱤᱱᱟᱵᱚᱱ᱾ ᱱᱚᱣᱟ ᱫᱚ ᱧᱮᱞ ᱯᱮ, 5 ᱢᱤᱱᱤᱴ ᱯᱚᱨᱮ, ᱟᱨ ᱱᱤᱛᱚᱜ ᱱᱚᱣᱟᱧ ᱩᱞᱴᱟᱹᱜ ᱠᱟᱱᱟ᱾ ᱱᱚᱣᱟ ᱫᱚ ᱧᱮᱞ ᱯᱮ, ᱟᱹᱰᱤ ᱪᱮᱦᱨᱟ ᱠᱟᱞᱟᱨ ᱧᱮᱞᱚᱜ ᱠᱟᱱᱟ᱾ ᱱᱤᱛᱚᱜ ᱱᱚᱝᱠᱟ ᱜᱮ ᱡᱚᱛᱚᱧ ᱩᱞᱴᱟᱹᱜ ᱠᱟᱱᱟ᱾ ᱱᱚᱛᱮ ᱧᱮᱞ ᱯᱮ, ᱱᱚᱣᱟ ᱪᱮᱛᱟᱱ ᱯᱟᱥᱴᱟ ᱤᱭᱟᱹ ᱠᱟᱱᱟ, ᱱᱤᱛᱚᱜ ᱞᱟᱛᱟᱨ ᱯᱟᱥᱴᱟ ᱱᱚᱝᱠᱟ ᱞᱟᱜᱽ ᱵᱷᱟᱜᱽ 5 ᱢᱤᱱᱤᱴ ᱵᱟᱠᱷᱨᱟ ᱯᱩᱨᱟᱹ ᱞᱳ ᱯᱷᱞᱮᱢ ᱛᱮᱵᱚᱱ ᱤᱥᱤᱱᱟᱵᱚᱱ᱾ ᱱᱚᱣᱟ ᱟᱲᱟᱜ ᱡᱮᱦᱮᱛᱩ ᱯᱩᱨᱟᱹ ᱦᱩᱰᱤᱧ ᱜᱮᱫ ᱟᱠᱟᱱᱟ, ᱛᱚ ᱟᱹᱰᱤ ᱞᱚᱜᱚᱱ ᱤᱥᱤᱱᱚᱜᱼᱟ᱾ ᱱᱚᱛᱮ ᱧᱮᱞ ᱯᱮ, ᱱᱚᱣᱟ ᱞᱟᱛᱟᱨ ᱯᱟᱥᱴᱟ ᱦᱩᱭᱱᱟ᱾ ᱱᱤᱛᱚᱜ ᱫᱚ ᱢᱤᱰᱤᱭᱟᱢ ᱯᱷᱞᱮᱢ ᱠᱟᱛᱮ ᱱᱚᱣᱟ ᱞᱟᱜᱽ ᱵᱷᱟᱜᱽ 2 ᱢᱤᱱᱤᱴ ᱵᱟᱠᱷᱨᱟ ᱵᱚᱱ ᱤᱥᱤᱱᱟᱵᱚᱱ᱾ ᱮᱱᱠᱷᱟᱱ ᱫᱚ ᱱᱚᱣᱟ ᱪᱮᱛᱟᱱ ᱨᱮᱱᱟᱜ ᱡᱚ ᱠᱟᱞᱟᱨ ᱢᱮᱱᱟᱜᱼᱟ, ᱯᱞᱟᱥ ᱟᱹᱰᱤ ᱵᱮᱥ ᱛᱮ ᱧᱮᱞᱚᱜᱼᱟ, ᱯᱞᱟᱥ ᱱᱚᱣᱟ ᱟᱹᱰᱤ ᱪᱮᱦᱨᱟ ᱤᱥᱤᱱ ᱦᱚᱸ ᱤᱥᱤᱱᱚᱜᱼᱟ᱾ ᱛᱚᱵᱮ ᱱᱚᱣᱟ ᱫᱚ ᱴᱳᱴᱟᱞ 7 ᱢᱤᱱᱤᱴ ᱜᱟᱱ ᱞᱟᱜᱟᱣᱮᱱᱟ ᱵᱮᱱᱟᱣ ᱞᱟᱹᱜᱤᱫ ᱛᱮ᱾ ᱱᱚᱣᱟ ᱨᱮᱥᱤᱯᱤ ᱵᱮᱱᱟᱣ ᱟᱹᱰᱤ ᱥᱚᱦᱚᱡᱽ ᱜᱮᱭᱟ, ᱚᱲᱟᱜ ᱨᱮ ᱱᱤᱥᱪᱚᱭ ᱴᱨᱟᱭ ᱵᱤᱰᱟᱹᱣ ᱯᱮ᱾ ᱟᱨ ᱠᱷᱟᱹᱞᱤ ᱯᱩᱨᱟᱹᱭ ᱟᱲᱟᱜ ᱥᱟᱠᱟᱢ ᱛᱮᱦᱚᱸ ᱠᱚ ᱵᱮᱱᱟᱣ ᱟᱠᱚ, ᱟᱲᱟᱜ ᱛᱮᱦᱚᱸ ᱠᱚ ᱵᱮᱱᱟᱣ ᱟᱠᱚ, ᱠᱤᱱᱛᱩ ᱱᱚᱰᱮ ᱫᱚ ᱤᱧ ᱟᱹᱲᱩᱧ ᱯᱚᱠᱟᱣ ᱟᱠᱟᱫᱼᱟ᱾ ᱟᱹᱲᱩ ᱮᱢ ᱞᱮᱠᱷᱟᱱ ᱟᱹᱰᱤ ᱵᱮᱥ ᱴᱮᱥᱴ ᱵᱩᱡᱷᱟᱹᱜᱼᱟ᱾ ᱛᱚᱵᱮ ᱚᱲᱟᱜ ᱨᱮ ᱴᱨᱟᱭ ᱵᱤᱰᱟᱹᱣ ᱯᱮ, ᱪᱮᱫ ᱞᱮᱠᱟ ᱵᱩᱡᱷᱟᱹᱣᱮᱫᱼᱟ ᱯᱮ᱾ ᱱᱚᱣᱟ ᱛᱮ ᱧᱮᱞ ᱯᱮ, ᱱᱚᱣᱟ ᱵᱟᱱᱟᱨ ᱯᱟᱥᱴᱟ 2 ᱢᱤᱱᱤᱴ ᱵᱟᱠᱷᱨᱟ ᱞᱟᱜᱽ ᱵᱷᱟᱜᱽ ᱤᱧ ᱤᱭᱟᱹ ᱠᱮᱜᱼᱟ, ᱤᱥᱤᱱ ᱠᱮᱜᱼᱟᱹᱧ᱾ ᱟᱹᱰᱤ ᱪᱮᱦᱨᱟ ᱠᱟᱞᱟᱨ ᱧᱮᱞᱚᱜ ᱠᱟᱱᱟ᱾ ᱟᱨ ᱱᱚᱣᱟ ᱫᱚ ᱵᱟᱥᱠᱮ ᱫᱟᱠᱟ ᱥᱟᱞᱟᱜ ᱯᱮ ᱡᱚᱢ ᱫᱟᱲᱮᱭᱟᱜᱼᱟ ᱯᱮ, ᱮᱠᱷᱮᱱ ᱛᱮᱦᱚᱸ ᱯᱮ ᱡᱚᱢ ᱫᱟᱲᱮᱭᱟᱜᱼᱟ ᱯᱤᱴᱷᱟᱹ ᱞᱮᱠᱟ᱾ ᱱᱚᱣᱟ ᱛᱮ ᱧᱮᱞ ᱯᱮ, ᱱᱚᱣᱟ ᱢᱟ ᱦᱩᱭᱱᱟ, ᱱᱤᱛᱚᱜ ᱱᱚᱣᱟᱧ ᱨᱳᱞ ᱠᱟᱜ ᱠᱟᱱᱟ᱾ ᱛᱚᱵᱮ ᱚᱲᱟᱜ ᱨᱮ ᱵᱮᱱᱟᱣ ᱵᱤᱰᱟᱹᱣ ᱯᱮ, ᱪᱮᱫ ᱞᱮᱠᱟ ᱵᱩᱡᱷᱟᱹᱣ ᱠᱮᱫ ᱯᱮ ᱱᱚᱣᱟ ᱨᱮᱥᱤᱯᱤ, ᱠᱚᱢᱮᱱᱴ ᱠᱟᱛᱮ ᱱᱤᱥᱪᱚᱭ ᱢᱮᱱ ᱯᱮ᱾ ᱟᱨ ᱱᱚᱣᱟ ᱛᱮ ᱧᱮᱞ ᱯᱮ, ᱯᱷᱳᱴᱳ ᱨᱮ ᱪᱮᱫ ᱞᱮᱠᱟ ᱧᱮᱞᱚᱜ ᱠᱟᱱᱟ᱾ ᱛᱚᱵᱮ ᱱᱚᱣᱟ ᱡᱩᱫᱤ ᱱᱚᱝᱠᱟ ᱜᱮ ᱵᱷᱤᱰᱤᱭᱳ ᱧᱮᱞ ᱥᱟᱱᱟᱭᱮᱫ ᱯᱮᱭᱟ, ᱛᱚᱵᱮ ᱱᱚᱣᱟ ᱪᱮᱱᱮᱞ ᱥᱟᱵᱥᱠᱨᱟᱭᱤᱵ ᱠᱟᱜ ᱯᱮ ᱟᱨ ᱞᱟᱭᱤᱠ ᱟᱨ ᱠᱚᱢᱮᱱᱴ ᱠᱟᱜ ᱯᱮ᱾